ᱥᱟᱠᱨᱟᱛ ᱫᱚ ᱟᱵᱚᱣᱟᱜ ᱥᱮᱨᱢᱟ ᱢᱩᱪᱟᱹᱫ ᱨᱮᱱᱟᱜ ᱯᱚᱨᱚᱵᱽ ᱠᱟᱱᱟ᱾ ᱟᱫᱚ ᱱᱤᱭᱟᱹ ᱥᱟᱠᱨᱟᱛ ᱫᱚ ᱦᱟᱱᱮ ᱛᱤᱥ ᱠᱷᱚᱱ ᱪᱚ ᱟᱵᱚᱨᱮᱱ ᱦᱟᱯᱲᱟᱢ ᱠᱚᱠᱚ ᱢᱟᱱᱟᱣ ᱟᱹᱜᱩ ᱟᱠᱟᱫᱟ, ᱚᱱᱟ ᱫᱚ ᱱᱤᱛ ᱦᱚᱸ ᱚᱦᱚ ᱵᱚᱱ ᱢᱮᱱ ᱠᱮᱭᱟ᱾ ᱥᱮᱨᱢᱟ ᱵᱷᱩᱨ ᱡᱟᱦᱟᱸ ᱞᱮᱠᱟ ᱠᱩᱲᱟᱹᱜ ᱥᱮ ᱵᱟᱝ ᱠᱩᱲᱟᱹᱜ ᱨᱮᱦᱚᱸ, ᱥᱟᱠᱨᱟᱛ ᱨᱮᱫᱚ ᱡᱟᱦᱟᱸ ᱞᱮᱠᱟ ᱛᱮᱜᱮ ᱠᱩᱲᱟᱹᱣ ᱟᱱᱴᱟᱣ ᱠᱟᱛᱮ ᱦᱟᱹᱠᱩ ᱠᱟᱴᱠᱚᱢ ᱩᱛᱩ ᱥᱮ ᱡᱤᱞ ᱯᱟᱛᱲᱟ ᱯᱤᱴᱷᱟᱹ ᱫᱚᱵᱚᱱ ᱡᱚᱢᱮᱫ ᱜᱮᱭᱟ᱾ ᱦᱟᱲᱟᱢ ᱵᱩᱲᱦᱤᱭᱟᱜ ᱢᱚᱪᱟ ᱠᱚᱨᱮ ᱠᱷᱚᱱ ᱟᱸᱡᱚᱢᱚᱜᱼᱟ ᱥᱤᱧ ᱥᱟᱠᱨᱟᱛ ᱟᱨ ᱧᱤᱫᱟᱹ ᱥᱟᱠᱨᱟᱛ ᱨᱮᱱᱟᱜ ᱠᱟᱛᱷᱟ᱾ ᱟᱫᱚ ᱧᱤᱫᱟᱹ ᱥᱟᱠᱨᱟᱛ ᱫᱚ ᱦᱚᱞᱚᱝ ᱦᱩᱲᱩᱝ ᱥᱮ ᱦᱟᱹᱠᱩ ᱠᱟᱴᱠᱚᱢ ᱫᱤᱱ ᱦᱚᱸᱵᱚ ᱢᱮᱱᱟ᱾ ᱤᱱᱟᱹ ᱦᱤᱞᱳᱜ ᱫᱚ ᱥᱟᱱᱟᱢ ᱦᱚᱲ ᱠᱚᱜᱮ ᱥᱤᱧ ᱵᱮᱲᱟ ᱫᱚ ᱦᱟᱹᱠᱩ ᱠᱟᱴᱠᱚᱢ ᱵᱚ ᱡᱚᱢ ᱠᱚᱣᱟ ᱟᱨ ᱧᱤᱫᱟᱹ ᱫᱚ ᱡᱤᱞ ᱯᱤᱴᱷᱟᱹ ᱵᱚᱱ ᱤᱥᱤᱱᱟ᱾ ᱤᱱᱟᱹ ᱦᱤᱞᱳᱜ ᱫᱚ ᱚᱱᱟᱛᱮ ᱟᱹᱭᱩᱵ ᱛᱚᱨᱟ ᱠᱷᱚᱱ ᱜᱮ ᱡᱤᱞ ᱯᱤᱴᱷᱟᱹ, ᱡᱤᱞ ᱯᱤᱴᱷᱟᱹ ᱥᱚ ᱫᱚ ᱜᱚᱴᱟ ᱠᱩᱞᱦᱤ ᱢᱚᱦᱚᱠᱟᱣ ᱜᱚᱫᱚᱜᱼᱟ᱾ ᱯᱤᱴᱷᱟᱹ ᱠᱚ ᱤᱥᱤᱱ ᱥᱟᱹᱛ ᱞᱮᱱᱠᱷᱟᱱ ᱚᱲᱟᱜ ᱨᱮ ᱯᱩᱭᱞᱩ ᱠᱚ ᱵᱚᱸᱜᱟᱭ ᱛᱮ ᱥᱟᱱᱟᱢ ᱠᱚᱠᱚ ᱡᱚᱢ ᱦᱟᱹᱴᱤᱧ ᱡᱚᱝᱟ᱾ ᱯᱟᱹᱦᱤᱞ ᱠᱚ ᱢᱮᱱ ᱠᱮᱭᱟ, ᱵᱟᱝᱢᱟ ᱠᱮᱫᱚᱜ ᱥᱟᱢᱴᱟᱣ ᱠᱟᱛᱮ ᱢᱤᱫ ᱠᱷᱩᱫᱽᱨᱤ ᱦᱮᱸᱫᱮ ᱛᱤᱞᱢᱤᱧ ᱟᱛᱟ ᱠᱟᱛᱮ ᱠᱚ ᱡᱚᱢ ᱛᱚᱨᱟᱣᱟᱜᱼᱟ, ᱵᱟᱝᱢᱟ ᱚᱱᱟ ᱛᱮᱫᱚ ᱢᱤᱫ ᱠᱷᱩᱫᱽᱨᱤ ᱠᱟᱛᱮ ᱡᱤᱣᱤ ᱦᱟᱨᱟᱜᱼᱟ᱾ ᱟᱫᱚ ᱡᱟᱹᱯᱤᱫ ᱞᱟᱦᱟᱨᱮ ᱛᱤ ᱡᱟᱸᱜᱟ ᱞᱩᱛᱩᱨ ᱵᱩᱠᱟᱹ ᱠᱚᱨᱮ ᱛᱩᱲᱤ ᱥᱩᱱᱩᱢ ᱠᱚ ᱚᱡᱚᱜ ᱠᱟᱛᱮ ᱠᱚ ᱡᱟᱹᱯᱤᱫᱟ, ᱵᱟᱝᱢᱟ ᱚᱱᱟ ᱛᱮᱫᱚ ᱵᱟᱹᱲᱤᱡ ᱵᱟᱝ ᱞᱟᱜᱟᱣᱚᱜᱼᱟ᱾ ᱦᱚᱞᱚᱝ ᱦᱩᱲᱩᱝ ᱧᱤᱫᱟᱹ ᱫᱚ ᱯᱟᱹᱦᱤᱞ ᱫᱚ ᱡᱟᱹᱥᱛᱤ ᱠᱟᱭᱛᱮ ᱵᱟᱝ ᱠᱚ ᱡᱟᱹᱯᱤᱫ ᱠᱮᱭᱟ᱾ ᱤᱱᱟᱹ ᱦᱤᱞᱳᱜ ᱫᱚ ᱥᱮᱨᱮᱧ ᱫᱩᱨᱟᱹᱝ ᱛᱮ ᱧᱤᱫᱟᱹ ᱫᱚᱠᱚ ᱟᱸᱜᱟ ᱠᱮᱭᱟ᱾ ᱦᱚᱞᱚᱝ ᱦᱩᱲᱩᱝ ᱧᱤᱫᱟᱹ ᱟᱸᱜᱟᱭᱮᱱ ᱥᱮ ᱫᱚᱥᱟᱨ ᱦᱤᱞᱳᱜ ᱫᱚ ᱥᱤᱧ ᱥᱟᱠᱨᱟᱛ᱾ ᱤᱱᱟᱹ ᱦᱤᱞᱳᱜ ᱫᱚ ᱥᱟᱱᱟᱢ ᱠᱚᱜᱮ ᱥᱮᱛᱟᱜ ᱨᱮᱜᱮ ᱵᱚᱱ ᱩᱢ ᱯᱷᱟᱨᱪᱟᱜᱼᱟ᱾ ᱚᱲᱟᱜ ᱠᱚᱨᱮᱱ ᱛᱤᱨᱞᱟᱹ ᱠᱚᱦᱚᱸ ᱤᱱᱟᱹ ᱦᱤᱞᱳᱜ ᱫᱚ ᱥᱮᱛᱟᱜ ᱥᱮᱛᱟᱜ ᱜᱮ ᱚᱲᱟᱜ ᱫᱩᱣᱟᱹᱨ ᱠᱚ ᱜᱮᱡ ᱜᱩᱨᱤᱡᱟ᱾ ᱤᱱᱟᱹ ᱠᱟᱛᱮ ᱜᱮ ᱩᱢᱩᱜ ᱠᱚ ᱥᱮᱱᱚᱜᱼᱟ᱾ ᱤᱱᱟᱹ ᱦᱤᱞᱳᱜ ᱫᱚ ᱥᱟᱱᱟᱢ ᱠᱚᱜᱮ ᱵᱟᱸᱫᱷ ᱯᱩᱠᱷᱨᱤ, ᱱᱟᱹᱭ ᱜᱟᱰᱟ ᱠᱚᱨᱮ ᱠᱷᱚᱱ ᱡᱚᱵᱮ ᱠᱟᱛᱮ ᱵᱚ ᱩᱢᱩᱜᱼᱟ᱾ ᱟᱨ ᱜᱤᱫᱟᱹᱨ ᱠᱚᱫᱚ ᱩᱢ ᱨᱟᱠᱟᱵ ᱠᱟᱛᱮ ᱠᱚ ᱡᱩᱨᱩᱜᱼᱟ᱾ ᱚᱱᱟᱛᱮ ᱞᱟᱦᱟ ᱫᱤᱱ ᱠᱷᱚᱱ ᱠᱩᱢᱵᱟᱹ ᱫᱚᱠᱚ ᱵᱮᱱᱟᱣ ᱦᱚᱴᱚ ᱠᱟᱜᱼᱟ᱾ ᱩᱢ ᱨᱟᱠᱟᱵ ᱠᱟᱛᱮ ᱤᱱᱟᱹ ᱦᱤᱞᱳᱜ ᱫᱚ ᱥᱟᱱᱟᱢ ᱠᱚᱜᱮ ᱱᱟᱣᱟᱱᱟᱜ ᱛᱮᱠᱚ ᱯᱟᱞᱟᱴᱚᱜᱼᱟ᱾ ᱟᱨ ᱛᱩᱯᱩᱱ ᱜᱷᱟᱴ ᱠᱷᱚᱱ ᱦᱟᱯᱲᱟᱢ ᱠᱚ ᱧᱩᱛᱩᱢ ᱢᱤᱫ ᱞᱚᱴᱟ ᱫᱟᱜ ᱠᱚ ᱟᱹᱜᱩ ᱛᱚᱨᱟᱭᱟ᱾ ᱟᱫᱚ ᱚᱲᱟᱜ ᱨᱮ ᱥᱮᱴᱮᱨ ᱠᱟᱛᱮ ᱩᱱᱠᱩ ᱧᱩᱛᱩᱢ ᱠᱚ ᱫᱩᱞᱟ᱾ ᱚᱲᱟᱜ ᱨᱮᱱ ᱛᱤᱨᱞᱟᱹ ᱠᱚᱦᱚᱸ ᱛᱩᱯᱩ ᱦᱮᱡ ᱠᱟᱛᱮ ᱵᱚᱸᱜᱟ ᱧᱩᱛᱩᱢ ᱯᱤᱴᱷᱟᱹ ᱠᱚᱠᱚ ᱤᱥᱤᱱᱟ᱾ ᱟᱫᱚ ᱤᱱᱟᱹ ᱠᱚ ᱦᱟᱯᱲᱟᱢ ᱠᱚ ᱧᱩᱛᱩᱢ ᱠᱚ ᱜᱤᱰᱤ ᱵᱟᱲᱟᱭᱟ᱾ ᱟᱨ ᱱᱟᱣᱟ ᱴᱩᱠᱩᱡ ᱨᱮ ᱫᱚᱦᱚ ᱟᱠᱟᱫ ᱦᱟᱺᱰᱤ ᱦᱚᱸᱠᱚ ᱪᱚᱰᱚᱨ ᱟᱠᱚᱣᱟ᱾ ᱥᱟᱠᱨᱟᱛ ᱨᱮᱫᱚ ᱯᱮ ᱯᱤᱲᱦᱤ ᱨᱮᱱ ᱦᱟᱯᱲᱟᱢ ᱠᱚᱠᱚ ᱧᱩᱢ ᱞᱮᱠᱚ ᱠᱷᱟᱱ ᱜᱮᱠᱚ ᱧᱩᱢ ᱯᱩᱨᱟᱹᱜᱼᱟ᱾ ᱵᱮᱨ ᱟᱹᱪᱩᱨᱚᱜ ᱫᱮᱞᱟ ᱫᱮᱞᱤ ᱡᱚᱜᱽ ᱢᱟᱹᱡᱷᱤ ᱫᱚ ᱴᱟᱢᱟᱠ ᱨᱩ ᱨᱩ ᱟᱛᱮᱫ ᱟᱛᱳ ᱦᱚᱲ ᱠᱚᱭ ᱡᱟᱣᱨᱟ ᱠᱚᱣᱟ ᱵᱮᱡᱷᱟ ᱛᱩᱧ ᱴᱟᱺᱰᱤ ᱨᱮ᱾ ᱡᱚᱜᱽ ᱢᱟᱹᱡᱷᱤ ᱫᱚ ᱢᱤᱫᱴᱟᱝ ᱮᱨᱟᱰᱚᱢ ᱫᱟᱨᱮᱭ ᱵᱤᱫᱟ᱾ ᱮᱨᱟᱰᱚᱢ ᱫᱟᱨᱮ ᱢᱟᱱᱮ ᱰᱟᱹᱨ ᱟᱨ ᱥᱟᱠᱟᱢ ᱠᱚ ᱚᱪᱚᱜ ᱠᱟᱛᱮ ᱫᱟᱨᱮ ᱥᱩᱢᱩᱝ ᱜᱮ᱾ ᱡᱚᱜᱽ ᱢᱟᱹᱡᱷᱤ ᱵᱮᱡᱷᱟᱭ ᱵᱤᱫ ᱞᱮᱠᱷᱟᱱ ᱤᱱᱟᱹ ᱛᱟᱭᱱᱚᱢ ᱱᱟᱭᱠᱮ ᱫᱚ ᱚᱸᱰᱮᱭ ᱜᱩᱨᱤᱡ ᱯᱷᱚᱨᱪᱟᱭᱟ ᱟᱨ ᱵᱮᱡᱷᱟ ᱨᱮ ᱥᱤᱸᱫᱩᱨ ᱮ ᱴᱤᱰᱟᱹᱜᱟᱜᱼᱟ ᱟᱨ ᱮ ᱡᱚᱦᱟᱨᱟᱜᱼᱟ᱾ ᱤᱱᱟᱹ ᱯᱚᱨᱮ ᱡᱚᱜᱽ ᱢᱟᱹᱡᱷᱤ ᱦᱚᱸ ᱟᱫᱚ ᱛᱩᱧ ᱠᱟᱛᱮ ᱦᱚᱨ ᱮ ᱟᱲᱟᱜᱟ ᱜᱩᱱᱤ ᱜᱩᱨᱤᱵ ᱠᱚ ᱞᱟᱹᱜᱤᱫ᱾ ᱤᱱᱟᱹ ᱠᱟᱛᱮ ᱟᱫᱚ ᱥᱤᱠᱟᱹᱨᱤᱭᱟᱹ ᱠᱚ ᱢᱤᱢᱤᱫ ᱛᱮᱠᱚ ᱛᱩᱧᱟ᱾ ᱟᱫᱚ ᱡᱟᱦᱟᱸᱭ ᱜᱮ ᱯᱩᱭᱞᱩ ᱛᱮ ᱚᱱᱟ ᱵᱮᱡᱷᱟᱭ ᱛᱩᱧ ᱦᱟᱲᱟᱨᱟ, ᱩᱱᱤ ᱜᱮ ᱚᱱᱟ ᱥᱮᱨᱢᱟ ᱨᱤᱱᱤᱡ ᱥᱮᱨᱟ ᱥᱤᱠᱟᱹᱨᱤᱭᱟᱹ ᱢᱮᱱᱛᱮ ᱠᱚ ᱢᱚᱱᱮᱭᱮᱭᱟ᱾